ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱟ ᱢᱩ ᱴᱩᱰᱟᱹᱜ ᱨᱮᱭᱟᱜ ᱞᱟᱜᱟᱛ᱾ ᱢᱩ ᱴᱩᱰᱟᱹᱜ ᱫᱚ ᱨᱟᱦᱟ ᱟᱲᱟᱝ ᱠᱚᱨᱮ ᱡᱮᱞᱮᱫᱚᱜᱼᱟ᱾ ᱡᱮᱞᱮᱠᱟ ᱱᱚᱰᱮ ᱢᱮᱱᱟᱜᱼᱟ, ᱚ, ᱟ, ᱤ, ᱩ, ᱮ, ᱳ᱾ ᱱᱚᱣᱟ ᱠᱚᱨᱮ ᱡᱮᱞᱮᱫᱚᱜᱼᱟ ᱢᱩ ᱴᱩᱰᱟᱹᱜ ᱫᱚ᱾ ᱢᱩ ᱴᱩᱰᱟᱹᱜ ᱫᱚ ᱪᱮᱛᱟᱱ ᱨᱮ ᱞᱟᱜᱟᱛᱚᱜᱼᱟ᱾ ᱡᱮᱞᱮᱠᱟ, ᱚ ᱨᱮ ᱢᱩ ᱴᱩᱰᱟᱹᱜ, ᱟ ᱨᱮ ᱢᱩ ᱴᱩᱰᱟᱹᱜ, ᱤ ᱨᱮ ᱢᱩ ᱴᱩᱰᱟᱹᱜ, ᱩ ᱨᱮ ᱢᱩ ᱴᱩᱰᱟᱹᱜ, ᱮ ᱨᱮ ᱢᱩ ᱴᱩᱰᱟᱹᱜ, ᱳ ᱨᱮ ᱢᱩ ᱴᱩᱰᱟᱹᱜ᱾ ᱟᱫᱚ ᱱᱚᱣᱟ ᱡᱮᱞᱮᱫ ᱟᱛᱮᱫ ᱫᱚ ᱱᱚᱝᱠᱟ ᱟᱲᱟᱝᱚᱜᱼᱟ᱾ ᱚ ᱨᱮ ᱢᱩ ᱴᱩᱰᱟᱹᱜ ᱚ, ᱟ ᱨᱮ ᱢᱩ ᱴᱩᱰᱟᱹᱜ ᱟ, ᱤ ᱨᱮ ᱢᱩ ᱴᱩᱰᱟᱹᱜ ᱤ, ᱩ ᱨᱮ ᱢᱩ ᱴᱩᱰᱟᱹᱜ ᱩ, ᱮ ᱨᱮ ᱢᱩ ᱴᱩᱰᱟᱹᱜ ᱮ, ᱳ ᱨᱮ ᱢᱩ ᱴᱩᱰᱟᱹᱜ ᱳ᱾ ᱫᱚᱦᱲᱟ ᱛᱮᱵᱚᱱ ᱧᱮᱞ ᱞᱮᱜᱮ᱾ ᱚ, ᱟ, ᱤ, ᱩ, ᱮ, ᱳ᱾ ᱚ, ᱟ, ᱤ, ᱩ, ᱮ, ᱳ᱾ ᱟᱫᱚ ᱱᱚᱜᱼᱚ ᱱᱚᱝᱠᱟ ᱢᱩ ᱛᱮ ᱨᱟᱦᱟ ᱦᱚᱪᱚᱭᱟ᱾ ᱟᱫᱚ ᱫᱮᱞᱟ ᱢᱟᱲᱟᱝ ᱥᱮᱫ ᱵᱚᱱ ᱧᱮᱞ ᱞᱮᱜᱮ᱾ ᱚ ᱨᱮ ᱢᱩ ᱴᱩᱰᱟᱹᱜ ᱟᱛᱮ ᱟᱹᱲᱟᱹ ᱠᱚ᱾ ᱱᱚᱣᱟ ᱵᱚᱱ ᱯᱟᱲᱦᱟᱣ ᱞᱮᱜᱮ᱾ PO ᱯᱚ, ᱮᱰ-ᱟ ᱰᱟ, ᱯᱚ ᱰᱟ, ᱯᱚᱰᱟ᱾ ᱟᱫᱚ ᱱᱚᱰᱮ ᱵᱚᱱ ᱚ ᱨᱮᱵᱚᱱ ᱢᱩ ᱴᱩᱰᱟᱹᱜᱟᱜᱼᱟ᱾ ᱚ ᱨᱮᱵᱚᱱ ᱢᱩ ᱴᱩᱰᱟᱹᱜᱟᱜᱼᱟ᱾ FO ᱢᱩ ᱴᱩᱰᱟᱹᱜ ᱯᱚ, ᱮᱰ-ᱟ ᱰᱟ, ᱯᱚ ᱰᱟ, ᱯᱚᱸᱰᱟ᱾ ᱱᱚᱰᱮ ᱦᱚᱸ ᱚ ᱨᱮᱵᱚᱱ ᱢᱩ ᱴᱩᱰᱟᱹᱜᱟᱜᱼᱟ᱾ ᱚ ᱨᱮ ᱢᱩ ᱴᱩᱰᱟᱹᱜ ᱚ, ᱮᱰ ᱮ ᱰᱮ, ᱚᱸᱰᱮ, ᱚᱸᱰᱮ᱾ ᱚᱱᱠᱟᱜᱮ ᱱᱚᱰᱮ ᱦᱚᱸ ᱚᱵ, ᱚᱵ-ᱚ ᱵᱚ, ᱚ-ᱟ ᱜᱟ, ᱵᱚᱜᱟ᱾ ᱚᱵ-ᱚ, ᱱᱚᱰᱮ ᱢᱩ ᱴᱩᱰᱟᱹᱜ ᱠᱷᱟᱡ ᱫᱚ ᱚᱵ-ᱚ ᱵᱚ, ᱚᱵ-ᱟ ᱜᱟ, ᱵᱚᱜᱟ, ᱵᱚᱸᱜᱟ᱾ ᱟᱠ ᱚᱦ ᱚ ᱠᱷᱚ᱾ ᱟᱠ ᱚ, ᱱᱚᱰᱮ ᱢᱩ ᱴᱩᱰᱟᱹᱜ ᱠᱷᱟᱡ ᱫᱚ ᱠᱷᱚ᱾ ᱟᱠ ᱚᱦ ᱚ, ᱢᱩ ᱴᱩᱰᱟᱹᱜ ᱮᱰ, ᱠᱷᱚᱸᱰ, ᱠᱷᱚᱸᱰ᱾ ᱟ ᱨᱮ ᱢᱩ ᱴᱩᱰᱟᱹᱜ ᱯᱟᱹᱨᱤ᱾ ᱟᱡ ᱟ ᱡᱟ, ᱤᱦ ᱟ ᱦᱟ, ᱡᱟ ᱦᱟ, ᱡᱟᱦᱟ᱾ ᱚᱠᱟᱨᱮ ᱢᱩ ᱴᱩᱰᱟᱹᱜ ᱞᱮᱠᱟ ᱵᱩᱡᱷᱟᱹᱜ ᱠᱟᱱᱟ? ᱡᱟ, ᱱᱚᱰᱮ ᱫᱚ ᱵᱟᱝᱟ᱾ ᱦᱟᱸ, ᱡᱟ ᱦᱟᱸ, ᱦᱟᱸ ᱨᱮ ᱢᱩ ᱴᱩᱰᱟᱹᱜ, ᱡᱟᱦᱟᱸ᱾ ᱚᱱᱠᱟᱜᱮ ᱚᱛ ᱟ ᱛᱟ, ᱤᱦ ᱟ ᱦᱟ, ᱛᱟ ᱦᱟ, ᱛᱟ ᱦᱟ, ᱛᱟᱦᱟ᱾ ᱵᱷᱮᱜᱟᱨ ᱢᱤᱫᱴᱤᱡ ᱡᱤᱱᱤᱥ ᱢᱮᱱᱟᱜᱼᱟ, ᱚᱱᱟ ᱦᱚᱸ ᱛᱟᱦᱟ ᱦᱚᱸ ᱢᱤᱫᱴᱤᱡ ᱟᱹᱲᱟᱹ ᱠᱟᱱ ᱜᱮᱭᱟ᱾ ᱟᱫᱚ ᱱᱚᱰᱮ ᱫᱚ, ᱱᱚᱰᱮ ᱦᱚᱸ ᱱᱚᱣᱟ ᱨᱮᱜᱮ ᱛᱟᱦᱟᱸ, ᱡᱟᱦᱟᱸ ᱛᱟᱦᱟᱸ, ᱛᱟᱦᱟᱸ᱾ ᱟᱡ ᱟ ᱡᱟ, ᱚ ᱟ ᱜᱟ, ᱡᱟ ᱜᱟ, ᱡᱟ ᱜᱟ, ᱡᱟᱜᱟ᱾ ᱟᱫᱚ ᱱᱚᱰᱮ, ᱱᱚᱜᱼᱚ ᱱᱚᱰᱮ ᱵᱚᱱ ᱢᱩ ᱴᱩᱰᱟᱹᱜᱟᱜᱼᱟ᱾ ᱟᱡ ᱟ ᱢᱩ ᱴᱩᱰᱟᱹᱜ, ᱡᱟ ᱜᱟ, ᱡᱟᱸᱜᱟ᱾ ᱮᱯᱷ ᱟ ᱯᱟ, ᱟᱡ ᱟ ᱡᱟ, ᱯᱟᱡᱟ᱾ ᱱᱚᱣᱟ ᱨᱮᱜᱮ ᱵᱚᱱ ᱢᱩ ᱴᱩᱰᱟᱹᱜᱟᱜᱼᱟ᱾ ᱮᱯᱷ ᱟ ᱢᱩ ᱴᱩᱰᱟᱹᱜ, ᱯᱟ ᱡᱟ, ᱯᱟᱸᱡᱟ᱾ ᱤ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱚᱛ ᱤ ᱛᱤ, ᱚ ᱤ ᱩᱫ ᱜᱤᱫ, ᱛᱤ ᱜᱤᱫ, ᱛᱤᱜᱤᱫ᱾ ᱟᱫᱚ ᱱᱚᱣᱟ ᱨᱮᱫᱚ ᱱᱚᱰᱮ ᱵᱚᱱ ᱢᱩ ᱴᱩᱰᱟᱹᱜᱟᱜᱼᱟ᱾ ᱮᱱᱠᱷᱟᱱ ᱪᱮᱫ ᱞᱮᱠᱟ ᱟᱸᱡᱚᱢᱚᱜ ᱠᱟᱱᱟ? ᱚᱛ ᱤ ᱛᱤ, ᱚ ᱤ ᱩᱫ ᱜᱤᱫ, ᱛᱤ ᱜᱤᱫ, ᱛᱤᱜᱤᱫ᱾ ᱚᱵ ᱤ ᱵᱤ, ᱩᱫ ᱤ ᱫᱤ, ᱵᱤᱫᱤ, ᱵᱤᱫᱤ᱾ ᱮᱱᱠᱷᱟᱱ ᱵᱤᱫᱤ, ᱚᱵ ᱤ ᱢᱩ ᱴᱩᱰᱟᱹᱜ ᱵᱤ, ᱵᱤ ᱫᱤ, ᱵᱤᱸᱫᱤ᱾ ᱚᱵ ᱤ ᱢᱩ ᱴᱩᱰᱟᱹᱜ ᱵᱤ, ᱚᱫ ᱩᱫ ᱤ ᱫᱤ, ᱵᱤᱸᱫᱤ, ᱵᱤᱸᱫᱤ᱾ ᱤ ᱚ ᱤ ᱩᱫ, ᱤᱜᱤᱫ, ᱤᱜᱤᱫ, ᱤᱜᱤᱫ᱾ ᱟᱫᱚ ᱱᱚᱰᱮ ᱵᱚᱱ ᱢᱩ ᱴᱩᱰᱟᱹᱜᱟᱜᱼᱟ᱾ ᱤ, ᱤ ᱜᱤᱫ, ᱤ ᱢᱩ ᱴᱩᱰᱟᱹᱜ ᱤ, ᱚ ᱤ ᱩᱫ ᱜᱤᱫ, ᱤ ᱜᱤᱫ, ᱤᱜᱤᱫ᱾ ᱤ ᱩᱫ ᱤ, ᱤᱫᱤ, ᱤᱫᱤ᱾ ᱟᱫᱚ ᱱᱚᱰᱮ ᱤ ᱨᱮ ᱢᱩ ᱴᱩᱰᱟᱹᱜ ᱤ, ᱩᱫ ᱤᱫᱤ, ᱤᱸᱫᱤ, ᱤᱸᱫᱤ᱾ ᱩ ᱨᱮ ᱢᱩ ᱴᱩᱰᱟᱹᱜ ᱟᱛᱮ ᱟᱹᱲᱟᱹ ᱠᱚ᱾ ᱚᱞ ᱩ ᱮᱰ ᱞᱩᱰ, ᱤᱨ ᱤᱨᱤ, ᱞᱩᱰ ᱨᱤ᱾ ᱮᱱᱠᱷᱟᱱ ᱩ ᱨᱮᱵᱚᱱ ᱢᱩ ᱴᱩᱰᱟᱹᱜᱟᱜ ᱠᱟᱱ ᱠᱷᱟᱱ ᱚᱠᱟ ᱞᱮᱠᱟᱜ ᱠᱟᱱᱟ? ᱚᱞ, ᱩ ᱨᱮ ᱢᱩ ᱴᱩᱰᱟᱹᱜ ᱞᱩ, ᱟᱨ ᱮᱰ, ᱞᱩᱸᱰ, ᱤᱨ ᱤᱨᱤ, ᱞᱩᱸᱰ ᱨᱤ, ᱞᱩᱸᱰᱨᱤ᱾ ᱚᱱᱠᱟᱜᱮ ᱱᱚᱰᱮ ᱚ ᱩ ᱮᱰ ᱜᱩᱰ, ᱜᱩᱰ, ᱤᱨ ᱤᱨᱤ, ᱜᱩᱰᱨᱤ᱾ ᱮᱱᱠᱷᱟᱱ ᱱᱚᱰᱮ ᱢᱩ ᱴᱩᱰᱟᱹᱜ ᱚ ᱩ ᱜᱩ, ᱜᱩ ᱟᱨ ᱮᱰ ᱜᱩᱸᱰ, ᱜᱩᱸᱰ ᱨᱤ, ᱜᱩᱸᱰᱨᱤ᱾ ᱱᱚᱰᱮ ᱵᱟᱨᱭᱟ ᱩ ᱢᱮᱱᱟᱜᱼᱟ, ᱚᱠᱟ ᱨᱮᱵᱚᱱ ᱞᱟᱜᱟᱣᱟ? ᱩ, ᱚ ᱩ, ᱩᱫ, ᱜᱩᱫ, ᱩ ᱜᱩᱫ, ᱩᱜᱩᱫ᱾ ᱟᱫᱚ ᱩᱜᱩᱫ, ᱩᱸᱜᱩᱫ᱾ ᱮᱱᱠᱷᱟᱱ ᱩᱸᱜᱩᱫ ᱠᱷᱟᱡ ᱫᱚ ᱱᱚᱜᱼᱚ ᱱᱚᱣᱟ ᱨᱮ, ᱱᱚᱰᱮ ᱢᱟᱲᱟᱝ ᱟᱜ ᱨᱮ᱾ ᱩ, ᱚ ᱨᱮ ᱢᱩ ᱴᱩᱰᱟᱹᱜ ᱩ, ᱚ ᱩ, ᱩᱫ, ᱜᱩᱫ, ᱩᱸᱜᱩᱫ, ᱩᱸᱜᱩᱫ᱾ ᱢᱟᱲᱟᱝ ᱥᱮᱫ᱾ ᱚ ᱩ ᱜᱩ, ᱚ ᱩ ᱩᱫ, ᱜᱩᱫ, ᱜᱩ ᱜᱩᱫ, ᱜᱩᱜᱩᱫ᱾ ᱟᱫᱚ ᱚ ᱩ, ᱱᱚᱣᱟ ᱨᱮ ᱢᱩ ᱴᱩᱰᱟᱹᱜ ᱞᱮᱠᱷᱟᱱ ᱪᱮᱫ ᱞᱮᱠᱟᱜ ᱠᱟᱱᱟ? ᱚ ᱩ ᱜᱩ, ᱚ ᱩ ᱩᱫ, ᱜᱩᱫ, ᱜᱩ ᱜᱩᱫ, ᱜᱩᱸᱜᱩᱫ᱾ ᱞᱩᱸᱰᱨᱤ, ᱜᱩᱸᱰᱨᱤ, ᱩᱸᱜᱩᱫ, ᱜᱩᱸᱜᱩᱫ᱾ ᱮ ᱨᱮ ᱢᱩ ᱴᱩᱰᱟᱹᱜ ᱡᱮᱞᱮᱫ ᱟᱛᱮᱫ ᱟᱹᱲᱟᱹ ᱠᱚ᱾ ᱤᱨ ᱮ ᱨᱮ, ᱚ ᱟ ᱮᱲ ᱜᱟᱲ, ᱨᱮ ᱜᱟᱲ, ᱨᱮᱜᱟᱲ᱾ ᱟᱫᱚ ᱮ ᱨᱮ ᱢᱩ ᱴᱩᱰᱟᱹᱜ ᱞᱮᱠᱷᱟᱡ ᱵᱚᱱ ᱤᱨ ᱮ ᱢᱩ ᱴᱩᱰᱟᱹᱜ ᱨᱮ, ᱚ ᱟ ᱮᱲ ᱜᱟᱲ, ᱨᱮ ᱜᱟᱲ, ᱨᱮᱸᱜᱟᱲ᱾ ᱚᱱᱠᱟᱜᱮ ᱚᱵ ᱮ ᱵᱮ, ᱚ ᱟ ᱮᱲ ᱜᱟᱲ, ᱵᱮ ᱜᱟᱲ, ᱵᱮᱜᱟᱲ᱾ ᱱᱚᱣᱟ ᱨᱮᱦᱚᱸ ᱮ ᱨᱮ ᱢᱩ ᱴᱩᱰᱟᱹᱜ ᱞᱮᱠᱷᱟᱱ ᱚᱵ ᱮ ᱢᱩ ᱴᱩᱰᱟᱹᱜ ᱵᱮ, ᱚ ᱟ ᱮᱲ ᱜᱟᱲ, ᱵᱮ ᱜᱟᱲ, ᱵᱮᱸᱜᱟᱲ᱾ ᱚᱞ ᱮ ᱞᱮ, ᱟᱡ ᱮ ᱤᱨ ᱡᱮᱨ, ᱞᱮ ᱡᱮᱨ, ᱞᱮᱡᱮᱨ᱾ ᱞᱮᱡᱮᱨ᱾ ᱟᱫᱚ ᱞᱮᱸᱡᱮᱨ ᱡᱩᱫᱤ ᱵᱚᱱ ᱚᱞ ᱦᱚᱪᱚᱭᱟ, ᱮᱱᱠᱷᱟᱱ ᱫᱚ ᱢᱮᱱ ᱦᱚᱪᱚᱭ ᱠᱷᱟᱱ ᱫᱚ ᱚᱞ ᱮ ᱢᱩ ᱴᱩᱰᱟᱹᱜ, ᱚᱞ ᱮ ᱢᱩ ᱴᱩᱰᱟᱹᱜ ᱞᱮ, ᱟᱡ ᱤ ᱤᱨ, ᱡᱮᱨ, ᱞᱮᱸᱡᱮᱨ, ᱞᱮᱸᱡᱮᱨ᱾ ᱚᱱᱠᱟᱜᱮ ᱮᱯ ᱮ ᱯᱮ ᱮᱰ ᱮ ᱰᱮ, ᱯᱮ ᱰᱮ, ᱯᱮᱰᱮ, ᱯᱮᱰᱮ, ᱯᱮᱸᱰᱮ ᱵᱚᱱ ᱨᱚᱲ ᱦᱚᱪᱚᱭ ᱠᱷᱟᱡ ᱮᱯ ᱮ ᱯᱮ ᱟᱨ ᱱᱚᱰᱮ ᱯᱮ, ᱯᱮᱸᱰᱮ ᱦᱚᱪᱚᱭᱟᱵᱚᱱ᱾ ᱮᱯ ᱮ ᱢᱩ ᱴᱩᱰᱟᱹᱜ ᱯᱮ, ᱮᱰ ᱮ ᱰᱮ, ᱯᱮ ᱰᱮ, ᱯᱮᱸᱰᱮ᱾ ᱟᱫᱚ ᱯᱟᱲᱦᱟᱣ ᱞᱮᱜᱮ, ᱨᱮᱸᱜᱟᱲ, ᱵᱮᱸᱜᱟᱲ, ᱞᱮᱸᱡᱮᱨ, ᱯᱮᱸᱰᱮ᱾ ᱡᱚᱛᱚ ᱟᱹᱲᱟᱹ ᱠᱚ ᱢᱤᱫ ᱫᱷᱟᱣ ᱵᱚᱱ ᱯᱟᱲᱦᱟᱣ ᱞᱮᱜᱮ᱾ ᱚ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱯᱚᱸᱰᱟ, ᱚᱸᱰᱮ, ᱵᱚᱸᱜᱟ, ᱠᱷᱚᱸᱰ᱾ ᱯᱚᱸᱰᱟ, ᱚᱸᱰᱮ, ᱵᱚᱸᱜᱟ, ᱠᱷᱚᱸᱰ᱾ ᱟ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱡᱟᱦᱟᱸ, ᱛᱟᱦᱟᱸ, ᱡᱟᱸᱜᱟ, ᱯᱟᱸᱡᱟ᱾ ᱡᱟᱦᱟᱸ, ᱛᱟᱦᱟᱸ, ᱡᱟᱸᱜᱟ, ᱯᱟᱸᱡᱟ᱾ ᱤ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱛᱤᱸᱜᱤᱫ, ᱵᱤᱸᱫᱤ, ᱤᱸᱜᱤᱫ, ᱤᱸᱫᱤ᱾ ᱛᱤᱸᱜᱤᱫ, ᱵᱤᱸᱫᱤ, ᱤᱸᱜᱤᱫ, ᱤᱸᱫᱤ᱾ ᱩ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱞᱩᱸᱰᱨᱤ, ᱜᱩᱸᱰᱨᱤ, ᱩᱸᱜᱩᱫ, ᱜᱩᱸᱜᱩᱫ᱾ ᱞᱩᱸᱰᱨᱤ, ᱜᱩᱸᱰᱨᱤ, ᱩᱸᱜᱩᱫ, ᱜᱩᱸᱜᱩᱫ᱾ ᱮ ᱨᱮ ᱢᱩ ᱴᱩᱰᱟᱹᱜ ᱟᱛᱮᱫ, ᱮ ᱨᱮ ᱢᱩ ᱴᱩᱰᱟᱹᱜ ᱟᱛᱮᱫ ᱟᱹᱲᱟᱹ ᱠᱚ᱾ ᱨᱮᱸᱜᱟᱲ, ᱵᱮᱸᱜᱟᱲ, ᱞᱮᱸᱡᱮᱨ, ᱯᱮᱸᱰᱮ᱾ ᱨᱮᱸᱜᱟᱲ, ᱵᱮᱸᱜᱟᱲ, ᱞᱮᱸᱡᱮᱨ, ᱯᱮᱸᱰᱮ᱾ ᱨᱟᱦᱟ ᱟᱲᱟᱝ ᱚ ᱨᱮ ᱢᱩ ᱴᱩᱰᱟᱹᱜ ᱦᱚᱸ ᱞᱟᱜᱟᱛᱚᱜ ᱜᱮᱭᱟ, ᱫᱚ ᱟᱹᱰᱤ ᱠᱚᱢ ᱜᱮ ᱧᱮᱞ ᱵᱟᱲᱟ ᱟᱠᱟᱱᱟ᱾ ᱡᱮᱞᱮᱠᱟ, ᱵᱚᱸᱜᱟ ᱡᱚᱦᱚᱜ, ᱚᱠᱟ ᱚᱠᱟ ᱡᱚᱦᱚᱜ ᱱᱚᱣᱟ ᱚ ᱦᱚᱸ ᱧᱮᱞᱚᱜᱚᱜᱼᱟ᱾ ᱟᱫᱚ ᱵᱚᱸᱜᱟ ᱫᱚ ᱵᱟᱹᱲᱛᱤ ᱠᱟᱛᱮ ᱱᱚᱣᱟ ᱚ ᱛᱮᱜᱮ ᱠᱚ ᱚᱞᱟ᱾ ᱵᱚᱸᱜᱟ, ᱵᱚᱸᱜᱟ᱾ ᱟᱫᱚ ᱱᱚᱣᱟ ᱨᱮᱱᱟᱜ ᱵᱮᱵᱚᱦᱟᱨ ᱠᱚ ᱫᱚ ᱠᱚᱢ ᱜᱮᱭᱟ᱾ ᱱᱚᱣᱟ ᱚ ᱨᱮ ᱞᱟᱜᱟᱣ ᱠᱟᱛᱮᱫ ᱫᱚ ᱠᱚᱢ ᱜᱮ ᱧᱮᱞᱚᱜ ᱠᱟᱱᱟ᱾ ᱱᱚᱣᱟ ᱚ ᱨᱮᱜᱮ ᱰᱷᱮᱨ ᱫᱚ ᱡᱮᱞᱮᱫᱚᱜᱼᱟ ᱢᱩ ᱴᱩᱰᱟᱹᱜ ᱫᱚ᱾ ᱟᱫᱚ ᱢᱩ ᱴᱩᱰᱟᱹᱜ ᱨᱮᱭᱟᱜ ᱞᱟᱜᱟᱛ ᱫᱚ ᱱᱚᱜᱼᱚ ᱱᱚᱝᱠᱟ, ᱡᱟᱦᱟᱸ ᱫᱚ ᱢᱩ ᱛᱮ ᱟᱲᱟᱝ ᱦᱚᱪᱚᱭᱟᱭ, ᱢᱩ ᱛᱮ ᱨᱟᱦᱟ ᱦᱚᱪᱚ ᱠᱟᱛᱮᱫ ᱟᱲᱟᱝᱟᱭ᱾ ᱧᱮᱞ ᱠᱮᱜᱼᱟ ᱵᱚᱱ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱠᱮᱪᱮᱫᱮᱜᱼᱟ᱾ ᱢᱟ ᱥᱟᱱᱟᱢ ᱠᱚ ᱡᱚᱦᱟᱨ᱾